ᱰᱨᱟᱭᱵᱷᱟᱨ ᱠᱟᱛᱮ ᱢᱤᱫ ᱵᱟᱨ ᱯᱩᱭᱥᱟᱹ ᱞᱮ ᱨᱳᱡᱽᱜᱟᱨᱮᱫ ᱛᱟᱦᱮᱸ᱾ ᱟᱨ ᱡᱚᱠᱷᱚᱱ 7 ᱵᱚᱨᱥᱚ 7 ᱞᱟᱠᱷ ᱴᱟᱠᱟ ᱡᱩᱨᱤᱢᱟᱱᱟ ᱥᱟᱶᱛᱮ 10 ᱵᱚᱪᱷᱚᱨ ᱡᱟᱦᱟᱸ ᱟᱵᱚ ᱦᱟᱸᱜ ᱡᱮᱦᱚᱞ ᱠᱷᱟᱴᱟᱣ ᱨᱮᱱᱟᱜ ᱡᱟᱦᱟᱸ ᱠᱟᱛᱷᱟ ᱠᱚ ᱨᱚᱲ ᱨᱟᱠᱟᱵ ᱟᱠᱟᱫᱼᱟ, ᱛᱚ ᱱᱚᱣᱟ ᱵᱚᱛᱚᱨ ᱛᱮ ᱠᱤᱪᱷᱤ ᱜᱟᱱ ᱠᱚᱲᱟ ᱠᱚᱫᱚ ᱚᱲᱟᱜ ᱠᱚ ᱪᱟᱞᱟᱣ ᱪᱟᱵᱟᱜ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱟᱨᱚ ᱢᱤᱫ ᱫᱷᱟᱣ ᱛᱮᱧ ᱦᱮᱡ ᱮᱱᱟ᱾ ᱡᱟᱦᱟᱸ ᱞᱮᱠᱟ ᱱᱤᱛ ᱥᱚᱨᱠᱟᱨ ᱢᱤᱫ ᱰᱨᱟᱭᱵᱷᱟᱨ ᱠᱚ ᱞᱟᱹᱜᱤᱫ ᱛᱮ ᱢᱤᱫ ᱱᱟᱣᱟ ᱟᱭᱤᱱ ᱮ ᱟᱹᱜᱩ ᱠᱟᱫᱟ, ᱱᱚᱣᱟ ᱠᱚ ᱤᱫᱤ ᱠᱟᱛᱮ ᱜᱮ ᱛᱮᱦᱮᱧ ᱟᱵᱚ ᱵᱚᱱ ᱜᱟᱞᱢᱟᱨᱟᱣᱟ᱾ ᱢᱤᱫ ᱵᱚᱭᱦᱟ ᱟᱵᱚ ᱥᱟᱶᱛᱮ ᱢᱮᱱᱟᱭᱟ, ᱡᱟᱦᱟᱸ ᱫᱚ ᱰᱨᱟᱭᱵᱷᱟᱨ ᱞᱟᱭᱤᱱ ᱨᱮ ᱢᱮᱱᱟᱭᱟ᱾ ᱚᱱᱟ ᱥᱟᱶᱛᱮ ᱟᱭᱢᱟ ᱜᱟᱱ ᱥᱟᱱᱛᱟᱲ ᱵᱚᱭᱦᱟ ᱠᱚᱜᱮ ᱰᱨᱟᱭᱵᱷᱟᱨ ᱞᱟᱭᱤᱱ ᱨᱮ ᱢᱮᱱᱟᱜ ᱠᱚᱣᱟ᱾ ᱮᱱᱠᱷᱟᱱ ᱩᱱᱠᱩ ᱱᱚᱣᱟ ᱠᱚ ᱤᱫᱤ ᱠᱟᱛᱮ ᱪᱮᱫ ᱠᱚ ᱞᱟᱹᱭᱟ? ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱫᱚ ᱱᱟᱥᱮ ᱫᱷᱟᱨᱟ ᱡᱩᱫᱤ ᱩᱯᱨᱩᱢ ᱮᱢ ᱮᱢ ᱠᱮᱭᱟ, ᱟᱹᱰᱤ ᱜᱮ ᱱᱟᱯᱟᱭ ᱠᱚᱜᱼᱟ᱾ ᱡᱚᱦᱟᱨ ᱜᱮ ᱫᱟ, ᱤᱧ ᱜᱮ ᱥᱩᱱᱟᱨᱟᱢ ᱴᱩᱰᱩ, ᱡᱷᱟᱲᱠᱷᱚᱸᱰ ᱫᱤᱥᱚᱢ, ᱡᱟᱱᱮᱜᱚᱲᱟ, ᱱᱚᱣᱟ ᱟᱞᱮ ᱴᱟᱴᱟ ᱫᱤᱥᱚᱢ ᱥᱩᱨ ᱨᱮ ᱢᱮᱱᱟᱜᱼᱟ᱾ ᱮᱠᱟᱞ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ ᱥᱚᱨᱠᱟᱨ ᱱᱤᱛ ᱟᱭᱤᱱ ᱮ ᱟᱹᱜᱩ ᱠᱟᱫᱟᱭ, ᱟᱫᱚ ᱱᱚᱣᱟ ᱠᱚ ᱤᱫᱤ ᱠᱟᱛᱮᱫ ᱪᱮᱫ ᱮᱢ ᱞᱟᱹᱭᱟ? ᱱᱚᱣᱟ ᱢᱟ ᱫᱟᱫᱟ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ, ᱪᱮᱫᱟᱜ ᱥᱮ ᱱᱚᱣᱟ ᱨᱮ ᱟᱞᱮ ᱰᱨᱟᱭᱵᱷᱟᱨ ᱠᱟᱛᱮ ᱢᱤᱫ ᱵᱟᱨ ᱯᱩᱭᱥᱟᱹ ᱞᱮ ᱨᱳᱡᱽᱜᱟᱨᱮᱫ ᱛᱟᱦᱮᱸ᱾ ᱟᱨ ᱡᱚᱠᱷᱚᱱ 7 ᱵᱚᱨᱥᱚ 7 ᱞᱟᱠᱷ ᱴᱟᱠᱟ ᱡᱩᱨᱤᱢᱟᱱᱟ ᱥᱟᱶᱛᱮ 10 ᱵᱚᱪᱷᱚᱨ ᱡᱟᱦᱟᱸ ᱟᱵᱚ ᱦᱟᱸᱜ ᱡᱮᱦᱚᱞ ᱠᱷᱟᱴᱟᱣ ᱨᱮᱱᱟᱜ ᱡᱟᱦᱟᱸ ᱠᱟᱛᱷᱟ ᱠᱚ ᱨᱚᱲ ᱨᱟᱠᱟᱵ ᱟᱠᱟᱫᱼᱟ, ᱛᱚ ᱱᱚᱣᱟ ᱵᱚᱛᱚᱨ ᱛᱮ ᱠᱤᱪᱷᱤ ᱜᱟᱱ ᱠᱚᱲᱟ ᱠᱚᱫᱚ ᱚᱲᱟᱜ ᱠᱚ ᱪᱟᱞᱟᱣ ᱪᱟᱵᱟ ᱟᱠᱟᱱᱟ᱾ ᱟᱨ ᱟᱞᱮ ᱫᱚ ᱡᱟᱦᱟᱸ ᱛᱤᱱᱟᱹᱜ ᱠᱤᱪᱷᱤ ᱜᱟᱱ ᱢᱮᱱᱟᱜ ᱞᱮᱭᱟ, ᱜᱟᱹᱰᱤ ᱠᱚᱫᱚ ᱵᱟᱞᱮ ᱪᱟᱹᱞᱩᱭᱮᱫᱼᱟ, ᱢᱟᱱᱮ ᱮᱥᱮ ᱜᱮᱞᱮ ᱛᱟᱦᱮᱱ ᱠᱟᱱᱟ᱾ ᱯᱚᱡᱤᱥᱚᱱ ᱞᱮ ᱧᱮᱞᱮᱫᱼᱟ ᱪᱮᱫ ᱪᱤᱠᱟᱹᱜ ᱠᱟᱱᱟ, ᱵᱟᱨᱥᱤᱧ ᱜᱟᱱ ᱧᱮᱞ ᱠᱟᱛᱮ ᱵᱚᱱ ᱪᱟᱞᱟᱜᱼᱟ, ᱚᱱᱟ ᱞᱮ ᱟᱥᱟ ᱞᱮ ᱫᱚᱦᱚᱭᱮᱫᱼᱟ᱾ ᱟᱨ ᱱᱚᱣᱟ ᱨᱮ ᱡᱩᱫᱤ ᱟᱞᱮ ᱴᱷᱮᱱ 7 ᱞᱟᱠᱷ ᱴᱟᱠᱟ ᱛᱟᱦᱮᱸ ᱠᱚᱜ ᱠᱷᱟᱱ ᱫᱟᱫᱟ, ᱟᱞᱮ ᱱᱚᱰᱮ ᱪᱮᱫᱟᱜ ᱞᱮ ᱠᱟᱹᱢᱤ ᱠᱮᱭᱟ? ᱠᱟᱹᱢᱤ ᱢᱟ ᱮᱠᱵᱟᱨᱮ, ᱮᱠᱵᱟᱨᱮ᱾ ᱡᱩᱫᱤ 7 ᱞᱟᱠᱷ ᱴᱟᱠᱟ ᱱᱚᱝᱠᱟ ᱨᱮ ᱥᱤᱢ ᱢᱮᱨᱚᱢ ᱠᱚ ᱟᱹᱥᱩᱞ ᱠᱟᱛᱮ ᱨᱮᱦᱚᱸ ᱥᱮ ᱵᱟᱹᱫᱽ ᱵᱟᱹᱭᱦᱟᱹᱲ ᱦᱟᱛᱟᱣ ᱠᱟᱛᱮ ᱨᱮᱦᱚᱸ ᱚᱱᱠᱟ ᱠᱟᱛᱮ ᱨᱮᱞᱮ ᱪᱚᱲᱟᱣ ᱠᱚᱜᱼᱟ ᱞᱮ ᱦᱩᱱᱟᱹᱝ᱾ ᱛᱚ ᱯᱩᱭᱥᱟᱹ ᱴᱟᱠᱟ ᱚᱵᱷᱟᱵ ᱛᱮ ᱞᱮᱜᱮ ᱦᱟᱸᱜ ᱞᱮ ᱠᱟᱹᱢᱤ ᱠᱟᱱᱟ᱾ ᱟᱨ ᱱᱚᱣᱟ ᱰᱨᱟᱭᱵᱷᱟᱨ ᱞᱟᱭᱤᱱ ᱨᱮᱢᱟ ᱟᱹᱰᱤ ᱰᱷᱮᱨ ᱯᱩᱭᱥᱟᱹ ᱵᱟᱹᱪᱩᱜ ᱟᱱᱟ, ᱠᱷᱟᱹᱞᱤ 10-12 ᱦᱟᱡᱟᱨ ᱴᱟᱠᱟ ᱞᱮ ᱧᱟᱢᱮᱜᱼᱟ᱾ ᱚᱸᱰᱮ ᱠᱷᱚᱱᱟᱜ ᱜᱮ ᱟᱭᱳ ᱵᱟᱵᱟ ᱢᱮᱱᱟᱜ ᱠᱚ ᱛᱟᱞᱮᱭᱟ, ᱚᱸᱰᱮ ᱠᱷᱚᱱᱟᱜ ᱜᱮ ᱵᱟᱹᱦᱩ ᱮᱨᱟ ᱢᱮᱱᱟᱜ ᱠᱚᱣᱟ, ᱜᱤᱫᱽᱨᱟᱹ ᱯᱤᱫᱽᱨᱟᱹ ᱛᱟᱞᱮ ᱢᱮᱱᱟᱜ ᱠᱚᱣᱟ᱾ ᱮᱱᱠᱷᱟᱱ ᱡᱟᱦᱟᱸ ᱞᱮᱠᱟ ᱥᱚᱨᱠᱟᱨᱮ ᱞᱟᱹᱭ ᱫᱟᱭ, ᱱᱚᱜᱼᱚᱭ ᱡᱟᱦᱟᱸ ᱞᱮᱠᱟ ᱮᱠᱥᱤᱰᱮᱱᱴ ᱠᱚ ᱡᱟᱹᱥᱛᱤ ᱦᱩᱭᱩᱜ ᱠᱟᱱᱟ, ᱱᱚᱣᱟ ᱠᱚ ᱡᱟᱛᱮ ᱛᱮ ᱠᱚᱢᱚᱜ ᱢᱟ, ᱟᱨ ᱱᱚᱣᱟ ᱠᱷᱟᱹᱛᱤᱨ ᱛᱮ ᱱᱚᱣᱟ ᱟᱭᱤᱱᱮ ᱟᱹᱜᱩᱭᱮᱫᱟᱭ᱾ ᱱᱚᱣᱟ ᱫᱚ ᱡᱟᱦᱟᱸ ᱠᱚᱢᱚᱜ ᱠᱟᱛᱷᱟ ᱡᱮ ᱞᱟᱹᱭᱮᱜᱼᱟ, ᱠᱚᱢᱚᱜ ᱠᱟᱛᱷᱟ ᱦᱤᱥᱟᱹᱵ ᱛᱮᱫᱚ ᱢᱮᱱ ᱞᱮᱠᱷᱟᱱ ᱫᱚ ᱱᱚᱣᱟ ᱫᱚ ᱰᱨᱟᱭᱵᱷᱟᱨᱟᱜ ᱜᱟᱹᱞᱛᱤ ᱫᱚ ᱮᱠᱪᱩᱭᱮᱞᱤ ᱡᱚᱛᱚ ᱫᱤᱱ ᱫᱚ ᱵᱟᱭ ᱛᱟᱦᱮᱱ ᱠᱟᱱᱟ᱾ ᱯᱟᱹᱪᱷᱞᱟᱹ ᱨᱮ ᱡᱟᱦᱟᱸᱭ ᱵᱟᱭᱤᱠ ᱛᱮᱠᱚ ᱦᱤᱡᱩᱜ ᱠᱟᱱᱟ, ᱩᱱᱠᱩ ᱦᱚᱸᱠᱚ ᱴᱷᱚᱠᱚᱨᱮᱜᱼᱟ ᱜᱟᱹᱰᱤ, ᱟᱠᱚ ᱦᱚᱸᱠᱚ ᱛᱟᱹᱠᱤᱡᱚᱜ ᱠᱟᱱᱟ, ᱢᱟᱲᱟᱝ ᱥᱮᱫ ᱦᱚᱸᱠᱚ ᱵᱚᱞᱚᱱ ᱠᱟᱱᱟ ᱠᱚ᱾ ᱡᱮ ᱰᱨᱟᱭᱵᱷᱟᱨ ᱠᱚ ᱡᱚᱛᱚ ᱦᱟᱛ ᱫᱤᱱ ᱰᱨᱟᱭᱵᱷᱟᱨ ᱠᱚ ᱜᱟᱹᱞᱛᱤᱭᱟ, ᱚᱱᱠᱟᱱ ᱠᱟᱛᱷᱟ ᱫᱚ ᱵᱟᱝ ᱠᱟᱱᱟ᱾ ᱮᱠᱵᱟᱨᱮ, ᱮᱠᱵᱟᱨᱮ᱾ ᱮᱱᱠᱷᱟᱱ ᱱᱚᱣᱟ ᱨᱮ ᱟᱭᱢᱟ ᱜᱟᱱ ᱥᱟᱱᱛᱟᱲ ᱵᱚᱭᱦᱟ ᱠᱚᱦᱚᱸ ᱱᱚᱣᱟ ᱰᱨᱟᱭᱵᱷᱟᱨ ᱞᱟᱭᱤᱱ ᱨᱮ ᱢᱮᱱᱟᱜ ᱠᱚᱣᱟ ᱱᱤᱛ᱾ ᱮᱱᱠᱷᱟᱱ ᱡᱩᱫᱤ ᱥᱚᱨᱠᱟᱨ ᱱᱚᱣᱟ ᱟᱭᱤᱱ ᱞᱟᱹᱜᱩ ᱠᱮᱫᱟᱭ, ᱮᱱᱠᱷᱟᱱ ᱪᱮᱫ ᱯᱮ ᱪᱤᱠᱟᱹᱭᱟᱯᱮ? ᱟᱞᱮᱭᱟᱜ ᱰᱨᱟᱭᱵᱷᱟᱨ ᱜᱨᱩᱯ ᱯᱟᱦᱴᱟ ᱥᱮᱫ ᱠᱷᱚᱱ ᱟᱨ ᱚᱱᱟ ᱡᱟᱦᱟᱸ ᱥᱟᱱᱛᱟᱲ ᱰᱨᱟᱭᱵᱷᱟᱨ ᱯᱚᱨᱤᱵᱟᱨ ᱡᱟᱦᱟᱸ ᱛᱤᱱᱟᱹᱜ ᱢᱮᱱᱟᱜ ᱠᱚᱣᱟ ᱦᱟᱸᱜ, ᱟᱹᱞᱤᱧ ᱯᱟᱦᱴᱟ ᱨᱮᱱ ᱠᱚ ᱡᱚᱛᱚ ᱜᱮᱞᱤᱧ ᱱᱮᱦᱚᱨ ᱠᱚᱣᱟ ᱱᱤᱱᱟᱹᱜ ᱜᱮ, ᱡᱮ ᱟᱵᱚ ᱦᱚᱸ ᱡᱟᱦᱟᱸ ᱛᱤᱱᱟᱹᱜ ᱢᱟᱨᱟᱝ ᱦᱚᱲ ᱠᱚ ᱥᱮ ᱫᱤᱞᱞᱤ, ᱵᱚᱢᱵᱮ, ᱜᱩᱡᱽᱨᱟᱴ, UP, MP ᱟᱨ ᱵᱤᱦᱟᱨ ᱠᱚ ᱥᱮ ᱪᱷᱚᱛᱤᱥᱜᱚᱲ ᱠᱚᱫᱚ ᱯᱩᱨᱟᱹ ᱵᱚᱱᱫ ᱟᱠᱟᱱᱟ᱾ ᱟᱵᱚ ᱱᱤᱭᱟᱹ ᱩᱲᱤᱥᱥᱟ ᱦᱟᱹᱞᱤ ᱟᱨ ᱡᱷᱟᱲᱠᱷᱚᱸᱰ, ᱱᱤᱭᱟᱹ ᱵᱟᱝᱜᱟᱞ, ᱱᱤᱭᱟᱹ ᱜᱮ ᱦᱟᱸᱜ ᱯᱮᱭᱟ ᱯᱩᱱᱭᱟᱹ ᱨᱟᱡᱽᱡᱚ ᱜᱮ ᱵᱟᱭ ᱵᱚᱱᱫ ᱟᱠᱟᱱᱟ᱾ ᱡᱩᱫᱤ ᱱᱚᱣᱟ ᱦᱚᱸ ᱵᱚᱱᱫᱚᱜ ᱞᱟᱹᱜᱤᱫ ᱡᱟᱹᱥᱛᱤ ᱫᱤᱱ ᱵᱟᱭ ᱪᱟᱞᱟᱜᱼᱟ, ᱵᱟᱨᱥᱤᱧ ᱯᱮ ᱫᱤᱱ ᱡᱟᱦᱟᱸ ᱪᱟᱞᱟᱜ ᱠᱟᱱᱟ, ᱪᱟᱞᱟᱜ ᱠᱟᱱᱟ᱾ ᱡᱟᱦᱟᱸ ᱰᱤᱡᱮᱞ ᱯᱮᱴᱨᱳᱞ ᱡᱩᱫᱤ ᱵᱟᱭ ᱦᱤᱡᱩᱜᱼᱟ, ᱪᱮᱫ ᱛᱮ ᱦᱟᱸᱜ ᱜᱟᱹᱰᱤ ᱪᱟᱹᱞᱩᱜᱼᱟ? ᱮᱠᱟᱞ, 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 ᱮᱠᱟᱞ᱾ ᱮᱱᱠᱷᱟᱱ ᱫᱚ ᱢᱟᱱᱮ ᱥᱚᱨᱠᱟᱨ ᱴᱷᱮᱱ ᱟᱯᱮ ᱪᱮᱫ ᱯᱮ ᱞᱟᱹᱭᱟᱯᱮ ᱡᱮ ᱱᱚᱣᱟ ᱨᱮᱭᱟᱜ ᱩᱯᱟᱹᱭ ᱪᱮᱫ ᱦᱩᱭ ᱫᱟᱲᱮᱭᱟᱜᱼᱟ? ᱥᱚᱨᱠᱟᱨ ᱴᱷᱮᱱ ᱟᱞᱮᱭᱟᱜ ᱢᱮᱱ ᱫᱚ ᱡᱟᱦᱟᱸ ᱱᱚᱣᱟ ᱟᱸᱫᱷᱟ ᱠᱟᱹᱱᱩᱱ ᱡᱟᱦᱟᱸ ᱞᱟᱜᱟᱣ ᱟᱠᱟᱱᱟ, ᱱᱚᱣᱟ ᱡᱟᱦᱟᱸ ᱛᱤᱱᱟᱹᱜ ᱞᱚᱜᱚᱱ ᱦᱩᱭ ᱫᱟᱲᱮᱭᱟᱜᱼᱟᱭ ᱥᱟᱦᱟᱭ ᱢᱟ᱾ ᱟᱞᱮᱭᱟᱜ ᱢᱟ ᱱᱩᱠᱨᱤ ᱪᱟᱞᱟᱜ ᱠᱟᱱ ᱜᱮᱭᱟ, ᱥᱮ ᱱᱩᱠᱨᱤ ᱢᱟ ᱦᱟᱸᱜ ᱟᱞᱮ ᱢᱟ ᱵᱟᱥᱛᱚᱵᱤᱠ ᱞᱮ ᱵᱟᱹᱜᱤ ᱜᱮᱭᱟ, ᱡᱩᱫᱤ ᱱᱚᱣᱟ ᱱᱤᱭᱚᱢ ᱛᱟᱦᱮᱱᱟ ᱟᱞᱮ ᱢᱟᱞᱮ ᱵᱟᱹᱜᱤ ᱜᱮᱭᱟ᱾ ᱟᱞᱮ ᱠᱷᱟᱹᱛᱤᱨ ᱛᱮ ᱟᱹᱰᱤ ᱜᱟᱱ ᱦᱚᱲ ᱡᱟᱦᱟᱸ ᱢᱮᱱᱟᱜ ᱠᱚᱣᱟ ᱦᱟᱸᱜ, ᱡᱟᱦᱟᱸᱭ ᱜᱮ ᱜᱟᱹᱰᱤ ᱞᱟᱭᱤᱱ ᱨᱮ ᱵᱟᱹᱱᱩᱜ ᱠᱚᱣᱟ, ᱩᱱᱠᱩ ᱠᱚᱦᱚᱸ ᱠᱚ ᱦᱚᱭᱨᱟᱱᱚᱜᱼᱟ᱾ ᱡᱟᱦᱟᱸ ᱞᱮᱠᱟ ᱛᱮᱦᱮᱧ ᱟᱵᱚ ᱩᱛᱩ ᱨᱮ, ᱵᱩᱞᱩᱝ ᱨᱮ, ᱥᱩᱱᱩᱢ ᱨᱮ, ᱥᱟᱥᱟᱝ ᱨᱮ, ᱡᱟᱦᱟᱸ ᱛᱤᱱᱟᱹᱜ ᱜᱮ ᱡᱷᱟᱹᱞ ᱠᱷᱚᱱ ᱦᱤᱡᱩᱜ ᱠᱟᱱᱟ ᱞᱩᱜᱽᱲᱤ ᱞᱟᱯᱚ ᱴᱷᱮᱡ ᱠᱷᱚᱱᱟᱜ, ᱚᱱᱟ ᱡᱚᱛᱚ ᱜᱮ ᱰᱨᱟᱭᱵᱷᱟᱨ ᱞᱟᱭᱤᱱ ᱨᱮᱜᱮ ᱢᱮᱱᱟᱜᱼᱟ᱾ ᱡᱚᱛᱚ ᱨᱮᱜᱮ ᱰᱨᱟᱭᱵᱷᱟᱨ ᱠᱟᱹᱢᱤ ᱠᱚ ᱞᱟᱜᱟᱜ ᱠᱟᱱᱟ᱾ ᱮᱠᱟᱞ, ᱮᱠᱟᱞ, ᱮᱠᱟᱞ᱾ ᱪᱟᱹᱠᱨᱤ ᱠᱟᱱᱟ ᱵᱚᱱ, ᱱᱩᱠᱨᱤ ᱠᱟᱱᱟ ᱵᱚᱱ, ᱡᱟᱦᱟᱸᱭ ᱵᱚᱱ ᱱᱮᱛᱟ ᱢᱚᱱᱛᱨᱤ ᱟᱠᱟᱱ ᱨᱮᱦᱚᱸ ᱵᱚᱱ, ᱛᱚ ᱟᱵᱚ ᱜᱤᱫᱽᱨᱟᱹ ᱤᱫᱤᱭᱮᱫ ᱠᱚᱣᱟ ᱠᱚ ᱥᱠᱩᱞ, ᱚᱠᱚᱭ? ᱰᱨᱟᱭᱵᱷᱟᱨ, ᱰᱨᱟᱭᱵᱷᱟᱨ ᱠᱚ ᱤᱫᱤ ᱦᱚᱴᱚ ᱠᱟᱠᱚ ᱠᱟᱱᱟ᱾ ᱛᱮᱦᱮᱧ ᱦᱚᱨ ᱠᱷᱟᱨᱟᱯᱚᱜ ᱠᱟᱱᱟ, ᱜᱤᱴᱤ ᱟᱹᱜᱩᱭᱮᱫᱟᱭ ᱚᱠᱚᱭ? ᱩᱱᱤ ᱦᱚᱸ ᱰᱨᱟᱭᱵᱷᱟᱨ ᱜᱮ ᱟᱹᱜᱩᱭᱮᱫᱟᱭ᱾ ᱵᱟᱹᱞᱤ ᱟᱹᱜᱩᱭᱮᱫᱟᱭ ᱚᱠᱚᱭ? ᱩᱱᱤ ᱦᱚᱸ ᱰᱨᱟᱭᱵᱷᱟᱨ ᱜᱮ᱾ ᱛᱮᱦᱮᱧ ᱢᱟᱨᱟᱝ ᱢᱟᱨᱟᱝ ᱵᱤᱞᱰᱤᱝ ᱵᱮᱱᱟᱣ ᱟᱠᱟᱱᱟ ᱟᱵᱚ ᱴᱟᱴᱟ ᱵᱟᱡᱟᱨ ᱠᱚᱨᱮ ᱥᱮ ᱵᱚᱢᱵᱮ ᱫᱤᱞᱞᱤ ᱠᱚᱨᱮ, ᱚᱠᱚᱭ ᱠᱷᱟᱹᱛᱤᱨ? ᱰᱨᱟᱭᱵᱷᱟᱨ ᱠᱷᱟᱹᱛᱤᱨ ᱛᱮᱜᱮ ᱵᱮᱱᱟᱣ ᱟᱠᱟᱱᱟ᱾ ᱡᱩᱫᱤ ᱰᱨᱟᱭᱵᱷᱟᱨ ᱡᱩᱫᱤ ᱥᱴᱟᱨᱤᱝ ᱥᱟᱵ ᱠᱚ ᱵᱟᱹᱜᱤᱭᱟ, ᱮᱱᱠᱷᱟᱱ ᱦᱟᱨ ᱦᱚᱲᱟᱜ, ᱦᱟᱨ ᱯᱚᱨᱤᱵᱟᱨ ᱦᱚᱲᱟᱜ ᱥᱮ ᱦᱟᱨ ᱡᱟᱦᱟᱸ ᱛᱤᱱᱟᱹᱜ ᱟᱵᱚ ᱵᱷᱟᱨᱚᱛ ᱡᱟᱠᱟᱛ ᱦᱚᱲ ᱫᱤᱥᱚᱢ ᱨᱮ ᱢᱮᱱᱟᱜ ᱵᱚᱱᱟ, ᱡᱚᱛᱚ ᱦᱚᱲᱟᱜ ᱦᱚᱭᱨᱟᱱ ᱢᱮᱱᱟᱜᱼᱟ᱾ ᱚᱱᱟ ᱥᱟᱶᱛᱮ ᱟᱭᱢᱟ ᱜᱟᱱ ᱡᱟᱭᱜᱟ ᱨᱮ ᱡᱟᱦᱟᱸ ᱞᱮᱠᱟ ᱧᱮᱞ ᱟᱠᱟᱱᱟ, ᱟᱭᱢᱟ ᱜᱟᱱ ᱡᱟᱭᱜᱟ ᱨᱮᱫᱚ ᱜᱟᱹᱰᱤ ᱪᱟᱹᱞᱩ ᱠᱚ ᱵᱚᱱᱫ ᱟᱠᱟᱫᱟ, ᱟᱭᱢᱟ ᱜᱟᱱ ᱡᱟᱭᱜᱟ ᱨᱮᱠᱚ ᱚᱵᱚᱨᱳᱫᱷᱮᱜᱼᱟ᱾ ᱮᱱᱠᱷᱟᱱ ᱟᱯᱮ ᱛᱚᱨᱚᱯ ᱠᱷᱚᱱᱟᱜ ᱪᱮᱫ ᱯᱮ ᱩᱭᱦᱟᱹᱨ ᱟᱠᱟᱫᱟ? ᱱᱚᱝᱠᱟ ᱛᱤᱱᱟᱹᱜ ᱫᱤᱱ ᱦᱩᱭᱩᱜᱼᱟ ᱥᱮ ᱛᱤᱱᱟᱹᱜ ᱫᱤᱱ ᱯᱚᱨᱮ ᱱᱚᱣᱟ ᱚᱵᱚᱨᱳᱫᱷ ᱯᱮ ᱟᱲᱟᱜᱟ ᱯᱮ? ᱟᱞᱮ ᱫᱚ ᱚᱱᱠᱟ ᱫᱚ ᱱᱚᱣᱟ ᱟᱵᱚ ᱡᱷᱟᱲᱠᱷᱚᱸᱰ ᱨᱮᱦᱚᱸ ᱵᱚᱱᱫ ᱜᱮᱭᱟ᱾ ᱛᱚ ᱡᱷᱟᱲᱠᱷᱚᱸᱰ ᱨᱮᱫᱚ ᱱᱚᱝᱠᱟᱜ ᱠᱟᱱᱟ, ᱟᱞᱮ ᱢᱟ ᱢᱟᱲᱟᱝ ᱨᱮᱦᱚᱸ ᱱᱤᱭᱩᱡᱽ ᱨᱮ ᱟᱹᱰᱤ ᱫᱷᱟᱣ ᱞᱮ, ᱢᱟᱱᱮ ᱟᱞᱮ ᱯᱷᱮᱥᱵᱩᱠ ᱠᱚᱨᱮ ᱞᱮ ᱮᱢ ᱟᱠᱟᱫ ᱜᱮᱭᱟ ᱡᱮ 1 ᱛᱟᱹᱨᱤᱠᱷ ᱠᱷᱚᱱ 5 ᱛᱟᱹᱨᱤᱠᱷ ᱫᱚ ᱚᱲᱟᱜ ᱵᱚ ᱪᱟᱞᱟᱜᱼᱟ᱾ ᱟᱞᱮ ᱫᱚ ᱚᱠᱚᱭ ᱥᱟᱞᱟᱜ ᱦᱚᱸ, ᱯᱩᱞᱤᱥ ᱥᱟᱞᱟᱜ ᱦᱚᱸ ᱱᱮᱭᱟᱜ ᱵᱟᱭ ᱥᱟᱱᱟᱭᱮᱫ ᱞᱮᱭᱟ, ᱥᱮ ᱥᱚᱨᱠᱟᱨ ᱥᱟᱞᱟᱜ ᱦᱚᱸ ᱱᱮᱭᱟᱜ ᱵᱟᱝᱟ, ᱥᱮ ᱟᱢ ᱡᱚᱱᱛᱟ ᱥᱟᱞᱟᱜ ᱦᱚᱸ ᱵᱟᱝᱟ᱾ ᱟᱵᱚ ᱵᱚ ᱵᱟᱹᱜᱤᱭᱟ, ᱟᱞᱮᱭᱟᱜ ᱢᱮᱱ ᱫᱚ ᱵᱟᱹᱜᱤᱭᱟᱵᱚᱱ᱾ ᱟᱵᱚ ᱡᱩᱫᱤ ᱥᱴᱟᱨᱤᱝ ᱥᱟᱵ ᱵᱚ ᱵᱟᱹᱜᱤ ᱠᱮᱫ ᱠᱷᱟᱱ, ᱚᱴᱳᱢᱮᱴᱤᱠ ᱟᱡ ᱛᱮᱜᱮ ᱠᱚ ᱡᱟᱦᱟᱱᱟᱜ ᱯᱷᱚᱭᱥᱟᱞᱟ ᱦᱤᱡᱩᱜᱼᱟ᱾ ᱮᱠᱟᱞ, ᱮᱠᱟᱞ᱾ ᱨᱮ ᱫᱤᱥᱚᱢ ᱦᱚᱲ ᱪᱮᱫ ᱢᱮᱥᱮᱡᱽ ᱮᱢ ᱮᱢᱟ ᱠᱚᱣᱟ ᱥᱮ ᱟᱨ ᱪᱮᱫ ᱠᱚ ᱚᱱᱠᱟᱱᱟᱜ ᱞᱟᱹᱭ ᱛᱮᱭᱟᱜ ᱢᱮᱱᱟᱜ ᱛᱟᱢᱟ ᱟᱢ ᱛᱚᱨᱚᱯ ᱠᱷᱚᱱᱟᱜ? ᱞᱟᱹᱠᱛᱤᱭᱟᱜ ᱫᱚ ᱤᱧᱟᱹᱜ ᱡᱚᱛᱚ ᱡᱟᱦᱟᱸ ᱛᱤᱱᱟᱹᱜ ᱤᱧ ᱰᱨᱟᱭᱵᱷᱟᱨ ᱜᱟᱛᱮ ᱠᱚ ᱢᱮᱱᱟᱜ ᱠᱚᱣᱟ, ᱤᱧ ᱱᱚᱣᱟ ᱜᱤᱧ ᱢᱮᱛᱟ ᱟᱠᱚ ᱠᱟᱱᱟ ᱡᱮ ᱤᱧ ᱱᱚᱣᱟ ᱟᱵᱚ ᱡᱟᱦᱟᱸ ᱛᱤᱱᱟᱹᱜ ᱢᱟᱨᱟᱝ ᱫᱤᱥᱚᱢ ᱨᱮᱠᱚ ᱩᱱᱠᱩ ᱰᱨᱟᱭᱵᱷᱟᱨ ᱠᱚ ᱡᱟᱦᱟᱸ ᱞᱮᱠᱟ ᱠᱚ ᱟᱱᱫᱳᱞᱚᱱᱮᱜᱼᱟ, ᱟᱵᱚ ᱦᱚᱸ ᱚᱱᱠᱟ ᱵᱚ ᱟᱱᱫᱳᱞᱚᱱᱟ᱾ ᱟᱨ ᱟᱠᱚᱣᱟᱜ ᱥᱩᱢᱩᱝ ᱱᱚᱣᱟ ᱵᱟᱝ ᱠᱟᱱᱟ, ᱡᱚᱛᱚ ᱦᱚᱲᱟᱜ ᱠᱟᱱ ᱜᱮᱭᱟ᱾ ᱟᱨ ᱱᱚᱣᱟ ᱠᱟᱛᱷᱟ ᱜᱮ ᱥᱚᱢᱟᱡᱽ ᱛᱟᱞᱟ ᱨᱮᱦᱚᱸᱧ ᱞᱟᱹᱭ ᱧᱚᱜᱟ ᱡᱮ ᱟᱵᱚᱨᱮᱱ ᱥᱚᱢᱟᱡᱽ ᱨᱮ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱠᱚ ᱛᱟᱵᱚᱱᱟ, ᱡᱮ ᱟᱞᱮ ᱰᱨᱟᱭᱵᱷᱟᱨ ᱜᱨᱩᱯ ᱥᱟᱯᱳᱨᱴ ᱞᱮᱯᱮ, ᱡᱮᱢᱚᱱ ᱞᱟᱜᱮ ᱠᱷᱚᱱ ᱱᱚᱣᱟ ᱡᱤᱱᱤᱥ ᱛᱟᱵᱚᱱ ᱢᱟᱱᱮ ᱥᱚᱞᱚᱜ ᱢᱟ, ᱡᱮᱢᱚᱱ ᱟᱞᱮ ᱦᱚᱸᱞᱮ ᱱᱟᱞᱦᱟ ᱟᱹᱥᱩᱞ ᱫᱟᱲᱮᱭᱟᱜ ᱢᱟ ᱟᱨ ᱟᱯᱮ ᱠᱚᱦᱚᱸ ᱞᱮ ᱥᱮᱵᱟ ᱫᱟᱲᱮᱭᱟᱯᱮ ᱢᱟ᱾ ᱟᱭᱢᱟ ᱥᱟᱨᱦᱟᱣ᱾ ᱡᱟᱦᱟᱸ ᱞᱮᱠᱟ ᱫᱚ ᱦᱟᱸᱜ ᱟᱵᱚ ᱥᱟᱞᱟᱜ ᱮ ᱡᱚᱯᱲᱟᱣ ᱞᱮᱱ ᱛᱟᱦᱮᱸᱱᱟ ᱥᱩᱱᱟᱹᱨᱟᱢ ᱴᱩᱰᱩ ᱵᱚᱭᱦᱟ, ᱡᱟᱦᱟᱸ ᱫᱚ ᱡᱷᱟᱲᱠᱷᱚᱸᱰ ᱠᱷᱚᱱᱟᱜ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱮᱴᱟᱜ ᱮᱴᱟᱜ ᱡᱟᱹᱛᱤ ᱥᱩᱢᱩᱝ ᱫᱚ ᱵᱟᱝᱟ, ᱥᱟᱱᱛᱟᱲ ᱡᱟᱹᱛᱤ ᱦᱚᱸ ᱱᱚᱣᱟ ᱨᱮ ᱰᱟᱭᱵᱷᱟᱨ ᱞᱟᱭᱤᱱ ᱨᱮᱠᱚ ᱥᱮᱱ ᱟᱠᱟᱱᱟ, ᱚᱱᱟ ᱥᱟᱶᱛᱮ ᱟᱠᱚᱣᱟᱜ ᱯᱚᱨᱤᱵᱟᱨ ᱦᱚᱸ ᱪᱟᱞᱟᱜ ᱠᱟᱱᱟ᱾ ᱮᱱᱠᱷᱟᱱ ᱱᱚᱝᱠᱟᱱᱟᱜ ᱡᱩᱫᱤ ᱢᱤᱫᱴᱟᱝ ᱟᱭᱤᱱᱮ ᱟᱹᱜᱩᱭᱟ, ᱮᱱᱠᱷᱟᱱ ᱩᱱᱠᱩ ᱦᱚᱸ ᱟᱹᱰᱤ ᱡᱳᱨ ᱟᱱᱟᱴ ᱨᱮᱠᱚ ᱧᱩᱨᱩᱜ ᱟᱠᱚ, ᱡᱟᱦᱟᱸ ᱞᱮᱠᱟ ᱫᱚ ᱡᱩᱫᱤ 10 ᱵᱚᱪᱷᱚᱨ ᱡᱮᱦᱮᱞ ᱠᱚ ᱪᱟᱞᱟᱣᱮᱱᱟ ᱠᱚ, ᱮᱱᱠᱷᱟᱱ ᱟᱠᱚᱨᱮᱱ ᱡᱟᱦᱟᱸ ᱯᱚᱨᱤᱵᱟᱨ, ᱚᱱᱟ ᱦᱚᱸ ᱢᱤᱫᱴᱟᱝ ᱟᱱᱟᱴ ᱨᱮ ᱧᱩᱨᱩᱜᱼᱟ᱾ ᱮᱱᱠᱷᱟᱱ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱡᱟᱦᱟᱱᱟᱜ ᱜᱮ ᱟᱯᱰᱮᱴ ᱦᱤᱡᱩᱜᱼᱟ, ᱚᱱᱟ ᱥᱟᱶᱛᱮ ᱡᱟᱦᱟᱸ ᱞᱮᱠᱟ ᱵᱚᱭᱦᱟᱭ ᱞᱟᱹᱭ ᱠᱮᱫᱟ ᱜᱚᱲᱚ ᱨᱮᱱᱟᱜ ᱠᱟᱛᱷᱟ, ᱮᱠᱟᱞ ᱚᱱᱟ ᱦᱚᱸᱧ ᱱᱮᱦᱚᱨᱚᱜᱼᱟ᱾ ᱚᱱᱟ ᱥᱟᱶᱛᱮ ᱡᱟᱦᱟᱸ ᱞᱮᱠᱟᱱᱟᱜ ᱜᱮ ᱦᱟᱸᱜ ᱱᱚᱣᱟ ᱠᱚ ᱤᱫᱤ ᱠᱟᱛᱮ ᱟᱯᱰᱮᱴ ᱦᱤᱡᱩᱜᱼᱟ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱢᱟ ᱵᱚᱭᱦᱟ, ᱮᱱᱠᱷᱟᱱ ᱟᱭᱢᱟ ᱥᱟᱨᱦᱟᱣ ᱟᱨ ᱢᱩᱪᱟᱹᱫ ᱨᱮ ᱮᱱᱠᱷᱟᱱ ᱡᱚᱦᱟᱨ᱾ ᱡᱚᱦᱟᱨ ᱜᱮ ᱫᱟ᱾